ᱡᱚᱱᱚᱜᱚᱱ ᱢᱚᱱ ᱚᱫᱷᱤᱱᱟᱭᱚᱠ ᱡᱚᱭ ᱦᱮ ᱵᱷᱟᱨᱚᱛ ᱵᱷᱟᱜᱽᱭᱚ ᱵᱤᱫᱷᱟᱛᱟ ᱯᱚᱧᱡᱟᱵᱽ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 26 ᱡᱟᱱᱩᱣᱟᱨᱤ᱾ ᱛᱚ ᱡᱚᱛᱚ ᱠᱚ ᱟᱯᱮ ᱤᱧ ᱯᱟᱦᱴᱟ ᱥᱮᱱ ᱠᱷᱚᱱᱟᱜ ᱦᱮᱯᱤ ᱨᱤᱯᱟᱵᱽᱞᱤᱠ ᱰᱮ᱾ ᱟᱨ ᱱᱚᱜᱼᱚᱭ ᱥᱮᱛᱟᱜ ᱥᱮᱛᱟᱜ ᱨᱮᱱᱟᱜ ᱚᱠᱛᱚ ᱠᱟᱱᱟ ᱟᱨ ᱱᱤᱛᱚᱜ ᱫᱚ ᱫᱟᱹᱛᱟᱹᱱᱤ ᱯᱷᱨᱮᱥ ᱵᱟᱲᱟ ᱦᱩᱭ ᱠᱟᱱᱟ ᱟᱨ ᱱᱤᱛᱚᱜ ᱫᱚ ᱱᱚᱜᱼᱚᱭ ᱠᱩᱞᱦᱤ ᱥᱮᱫ ᱨᱮ ᱫᱩᱲᱩᱵ ᱦᱩᱭ ᱠᱟᱱᱟ᱾ ᱱᱚᱛᱮ ᱨᱮ ᱡᱮᱰᱮᱨ ᱵᱟᱡᱟᱜ ᱠᱟᱱᱟ ᱟᱹᱰᱤ ᱪᱮᱦᱨᱟ ᱟᱨ ᱱᱚᱛᱮ ᱨᱮ ᱢᱤᱫᱴᱤᱡ ᱥᱳᱯᱷᱟ ᱵᱟᱹᱭᱥᱟᱹᱣ ᱟᱠᱟᱫ ᱞᱮ᱾ ᱱᱚᱣᱟ ᱫᱚ 20 ᱥᱳᱯᱷᱟ ᱠᱟᱱᱟ᱾ ᱛᱚ ᱱᱚᱛᱮ ᱨᱮ ᱠᱩᱞᱦᱤ ᱥᱮᱫ ᱨᱮᱞᱮ ᱵᱟᱹᱭᱥᱟᱹᱣ ᱟᱠᱟᱫᱼᱟ᱾ ᱟᱫᱚ ᱚᱱᱛᱮ ᱨᱮᱜᱮ ᱱᱤᱛᱚᱜ ᱡᱮᱰᱮᱨ ᱦᱩᱭ ᱠᱟᱱᱟ᱾ ᱱᱚᱛᱮ ᱠᱷᱚᱱᱟᱜ ᱯᱩᱨᱟᱹ ᱟᱹᱰᱤ ᱪᱮᱦᱨᱟ ᱥᱤᱛᱩᱝ ᱵᱟᱡᱟᱜ ᱠᱟᱱᱟ᱾ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 8 ᱵᱟᱡᱮ᱾ ᱟᱨ ᱱᱟᱥᱛᱟ ᱠᱚᱫᱚ ᱟᱹᱣᱨᱤ ᱱᱟᱥᱛᱟ ᱦᱩᱭᱩᱜᱼᱟ᱾ ᱟᱨ ᱱᱤᱛᱚᱜ ᱱᱟᱥᱛᱟ ᱵᱟᱲᱟ ᱦᱩᱭᱩᱜᱼᱟ᱾ ᱱᱚᱛᱮ ᱨᱮ ᱡᱮᱰᱮᱨ ᱵᱟᱲᱟ ᱠᱟᱛᱮ ᱚᱲᱟᱜ ᱥᱮᱱ ᱪᱟᱞᱟᱜ ᱦᱩᱭᱩᱜᱼᱟ᱾ ᱟᱨ ᱱᱚᱛᱮ ᱨᱮ ᱟᱹᱰᱤ ᱪᱮᱦᱨᱟ ᱡᱮᱰᱮᱨ ᱵᱟᱡᱟᱜ ᱠᱟᱱᱟ᱾ ᱟᱨ ᱱᱚᱜᱼᱚ ᱱᱚᱰᱮ ᱢᱤᱫᱴᱮᱡ ᱡᱷᱟᱱᱰᱟ ᱞᱟᱜᱟᱣ ᱦᱩᱭ ᱠᱟᱱᱟ᱾ ᱴᱷᱤᱠ ᱜᱮᱭᱟ, ᱛᱚᱵᱮ ᱪᱚᱞᱚ ᱚᱲᱟᱜ ᱥᱮᱱ ᱪᱟᱞᱟᱣ ᱦᱩᱭ ᱞᱮᱱ ᱜᱮ᱾ ᱱᱤᱛᱚᱜ ᱱᱟᱥᱛᱟ ᱵᱟᱲᱟ ᱦᱩᱭᱩᱜᱼᱟ᱾ ᱟᱨ ᱵᱤᱴᱤ ᱫᱚ ᱛᱮᱦᱮᱧ ᱥᱠᱩᱞᱮ ᱪᱟᱞᱟᱣ ᱠᱟᱱᱟ᱾ ᱟᱨ ᱵᱤᱴᱤ ᱢᱟ ᱥᱠᱩᱞ ᱨᱮᱢᱟ ᱟᱹᱣᱨᱤ ᱞᱮ ᱮᱰᱢᱤᱥᱚᱱᱮᱭᱟ᱾ ᱟᱫᱚ ᱮ, ᱮ ᱵᱮᱴᱟ, ᱮ, ᱪᱮᱫ ᱪᱤᱠᱟᱹᱭᱮᱜᱼᱟ? ᱞᱟᱸᱫᱟᱭᱮᱜᱼᱟ, ᱜᱟᱞᱢᱟᱨᱟᱜ ᱠᱟᱱᱟ᱾ ᱟᱡᱟᱜ ᱵᱟᱢ ᱟᱸᱡᱚᱢ ᱦᱚᱪᱚᱜ ᱠᱟᱱᱟ? ᱫᱟᱠᱟ ᱡᱚᱢ ᱦᱩᱭᱩᱜᱼᱟ ᱱᱤᱛᱚᱜ᱾ ᱫᱟᱠᱟ ᱟᱹᱰᱤ ᱨᱮᱸᱜᱮᱡ ᱠᱤᱫᱤᱧᱟ᱾ ᱴᱟᱭᱤᱢ ᱦᱩᱭᱱᱟ 9ᱴᱟ ᱵᱟᱡᱟᱣᱮᱱᱟ᱾ ᱟᱨ ᱱᱚᱛᱮ ᱨᱮ ᱟᱭᱳ ᱪᱮᱫ ᱮ ᱨᱤᱫ ᱮᱜᱼᱟ? ᱪᱮᱫ ᱠᱟᱱᱟ ᱭᱟ? ᱵᱤᱞᱟᱹᱛᱤ ᱠᱚ, ᱫᱷᱩᱱᱤᱭᱟᱹ ᱯᱟᱛᱟ ᱠᱚ᱾ ᱤᱧ ᱠᱟᱹᱡ ᱦᱟᱹᱴᱤᱧ ᱢᱮ᱾ ᱟᱢ ᱫᱚᱢ ᱡᱚᱢᱟ ᱥᱮ ᱵᱟᱢ ᱡᱚᱢᱟ? ᱪᱮᱫᱟᱜ ᱵᱟᱹᱧ ᱡᱚᱢᱟ? ᱵᱤᱞᱟᱹᱛᱤ ᱦᱟᱣ ᱨᱮ ᱢᱮᱥᱟ ᱠᱟᱜ ᱠᱚ ᱥᱮ ᱵᱟᱝ? ᱦᱳᱭ᱾ ᱤᱧ ᱠᱟᱹᱡ ᱦᱟᱹᱴᱤᱧ ᱢᱮ᱾ ᱟᱢ ᱚᱱᱟ ᱫᱚ ᱵᱟᱢ ᱡᱚᱢ ᱫᱚ? ᱡᱚᱢᱟᱹᱧ, ᱪᱮᱫᱟᱜ ᱵᱟᱝ? ᱟᱨ ᱛᱮᱦᱮᱧᱟᱜ ᱩᱛᱩ ᱫᱚ ᱠᱤᱥᱟᱨᱤ ᱟᱲᱟᱜ ᱟᱨ ᱱᱚᱛᱮ ᱨᱮ ᱢᱮᱱᱟᱜᱼᱟ ᱵᱮᱸᱜᱟᱲ ᱩᱛᱩ, ᱵᱮᱸᱜᱟᱲ, ᱵᱤᱞᱟᱹᱛᱤ ᱟᱨ ᱟᱹᱞᱩ᱾ ᱦᱚᱞᱟ ᱟᱞᱮ ᱩᱛᱩ ᱞᱮ ᱟᱹᱭᱩᱵ, ᱚᱱᱟᱜᱮ ᱥᱟᱨᱮᱡ ᱟᱠᱟᱱᱟ, ᱟᱫᱚ ᱚᱱᱟᱜᱮ ᱡᱚᱢ ᱦᱩᱭᱩᱜ ᱠᱟᱱᱟ᱾ ᱟᱨ ᱱᱚᱛᱮ ᱨᱮ ᱢᱮᱱᱟᱜᱼᱟ ᱵᱤᱞᱟᱹᱛᱤ, ᱦᱟᱣ ᱟᱨ ᱪᱮᱫ ᱭᱳ? ᱨᱚᱦᱚᱲ ᱦᱟᱹᱠᱩ᱾ ᱨᱚᱦᱚᱲ ᱦᱟᱹᱠᱩ ᱢᱮᱥᱟ ᱥᱮᱱᱟ ᱠᱟᱛᱮ ᱟᱭᱳ ᱨᱤᱫ ᱟᱠᱟᱫ ᱠᱚᱣᱟ᱾ ᱟᱨ ᱱᱚᱛᱮ ᱨᱮ ᱢᱮᱱᱟᱜᱼᱟ ᱫᱟᱜ ᱢᱟᱹᱰᱤ᱾ ᱟᱨ ᱱᱚᱛᱮ ᱡᱚᱢ ᱦᱩᱭᱩᱜ ᱠᱟᱱᱟ᱾ ᱟᱨ ᱟᱲᱟᱜ ᱩᱛᱩ ᱫᱚ ᱱᱮᱛᱟᱨ ᱫᱚ ᱫᱤᱱ ᱜᱮᱞᱮ ᱡᱚᱢᱮᱜᱼᱟ᱾ ᱥᱟᱠᱨᱟᱛ ᱯᱚᱨᱮ ᱠᱷᱚᱱᱟᱜ ᱫᱚ ᱫᱤᱱ ᱜᱮ ᱟᱲᱟᱜ ᱩᱛᱩ ᱞᱮ ᱡᱚᱢᱮᱜᱼᱟ᱾ ᱥᱟᱠᱨᱟᱛ ᱯᱚᱨᱮ ᱠᱷᱚᱱᱟᱜ ᱫᱚ ᱢᱟᱱᱮ ᱞᱟᱜᱟᱛᱟᱨ ᱟᱲᱟᱜ ᱩᱛᱩ ᱜᱮ᱾ ᱟᱞᱮ ᱢᱟ ᱠᱤᱥᱟᱨᱤ ᱞᱮ ᱪᱟᱥ ᱟᱠᱟᱫᱼᱟ, ᱛᱚ ᱚᱱᱟ ᱟᱲᱟᱜ ᱜᱮ ᱱᱤᱛᱚᱜ ᱫᱚ ᱡᱚᱢ ᱦᱩᱭᱩᱜ ᱠᱟᱱᱟ᱾ ᱥᱮᱛᱟᱜ ᱵᱮᱲᱟ ᱫᱚ ᱫᱤᱱ ᱜᱮ, ᱥᱮᱛᱟᱜ ᱟᱨ ᱛᱤᱠᱤᱱ ᱫᱚ ᱟᱲᱟᱜ ᱜᱮᱞᱮ ᱡᱚᱢᱮᱜᱼᱟ᱾ ᱟᱨ ᱟᱹᱭᱩᱵ ᱵᱮᱲᱟ ᱫᱚ ᱡᱟᱦᱟᱱᱟᱜ ᱜᱮᱞᱮ ᱩᱛᱩᱭᱮᱜᱼᱟ, ᱟᱹᱞᱩ ᱠᱚ, ᱵᱤᱞᱟᱹᱛᱤ ᱠᱚ, ᱵᱟᱦᱟ ᱠᱚᱯᱤ ᱠᱚ, ᱟᱨ ᱥᱮᱛᱟᱜ ᱵᱮᱲᱟ ᱫᱚ ᱫᱤᱱ ᱜᱮ ᱟᱲᱟᱜ ᱩᱛᱩ ᱜᱮ ᱢᱮᱱᱟᱜᱼᱟ᱾ ᱟᱨ ᱴᱷᱤᱠ ᱜᱮᱭᱟ, ᱛᱚᱵᱮ ᱡᱚᱢ ᱦᱩᱭ ᱞᱮᱱ ᱜᱮ ᱫᱟᱠᱟ᱾ ᱯᱩᱨᱟᱹ ᱨᱮᱸᱜᱮᱡ ᱟᱠᱟᱫᱤᱧᱟ ᱟᱹᱰᱤ ᱥᱚᱠᱛᱚ᱾ ᱱᱚᱛᱮ ᱨᱮ ᱢᱮᱱᱟᱜᱼᱟ ᱫᱟᱜ ᱢᱟᱹᱰᱤ, ᱟᱨ ᱦᱟᱱᱛᱮ ᱨᱮ ᱵᱟᱹᱦᱩᱭ ᱡᱚᱢᱮᱜᱼᱟ ᱦᱟᱹᱱᱤ ᱦᱟᱱᱛᱮ ᱨᱮ᱾ ᱟᱭᱳ ᱱᱚᱛᱮ ᱨᱮ ᱢᱮᱱᱟᱭᱟ᱾ ᱟᱭᱳ, ᱟᱢ ᱫᱚ ᱫᱟᱠᱟᱢ ᱡᱚᱢ ᱠᱮᱜᱼᱟ? ᱵᱟᱝᱟ, ᱡᱚᱢ ᱞᱟᱹᱜᱤᱫ ᱤᱧ᱾ ᱡᱚᱢ ᱢᱮ, ᱛᱤᱨᱮᱢ ᱡᱚᱢᱟ? ᱡᱚᱢ ᱞᱟᱹᱜᱤᱫ ᱤᱧ᱾ ᱟᱨ ᱱᱮ ᱵᱤᱴᱤ ᱦᱮᱡ ᱮᱱᱟ᱾ ᱫᱮ ᱵᱤᱴᱤ, ᱤᱧ ᱠᱟᱹᱡ ᱦᱟᱹᱴᱤᱧᱟᱹᱧ ᱢᱮ᱾ ᱤᱧ ᱥᱟᱯᱲᱟᱣ ᱟᱠᱟᱫ ᱢᱮᱭᱟ ᱥᱮ? ᱡᱷᱟᱱᱰᱟ ᱩᱰᱟᱹᱣ ᱠᱷᱚᱱᱮ ᱦᱮᱡ ᱮᱱᱟ ᱵᱤᱴᱤ, ᱥᱠᱩᱞᱮ ᱪᱟᱞᱟᱣ ᱞᱮᱱᱟ᱾ ᱯᱟᱨᱠᱚᱢ ᱨᱮ ᱡᱷᱟᱱᱰᱟ ᱠᱟᱜ ᱢᱮ᱾ ᱦᱤᱡᱩᱜ ᱢᱮᱥᱮ ᱵᱤᱴᱤ, ᱦᱤᱡᱩᱜ ᱢᱮ᱾ ᱵᱟᱵᱟᱭ ᱤᱫᱤ ᱞᱮᱫᱮᱭᱟ ᱵᱤᱴᱤ ᱫᱚ ᱡᱷᱟᱱᱰᱟ ᱩᱰᱟᱹᱣ᱾ ᱮᱱᱟᱝ ᱢᱟ ᱦᱤᱡᱩᱜ ᱢᱮ᱾ ᱤᱭᱟᱹ ᱥᱟᱞᱟᱜ ᱮᱢ ᱪᱟᱞᱟᱣ ᱞᱮᱱᱟ ᱥᱮ ᱫᱟᱫᱟ ᱥᱟᱞᱟᱜ ᱮᱢ ᱪᱟᱞᱟᱣ ᱞᱮᱱᱟ ᱥᱮ ᱮᱱᱟᱝ ᱢᱟ? ᱵᱟᱝᱟ᱾ ᱚᱠᱚᱭ ᱥᱟᱞᱟᱜ ᱮᱢ ᱪᱟᱞᱟᱣ ᱞᱮᱱᱟ? ᱟᱢ ᱵᱟᱵᱟ ᱛᱟᱹᱠᱤᱱ ᱜᱮ, ᱟᱢ ᱵᱟᱵᱟ ᱛᱟᱹᱠᱤᱱ᱾ ᱵᱟᱝ᱾ ᱟᱢ ᱵᱟᱵᱟ ᱛᱟᱹᱠᱤᱱ ᱜᱮ᱾ ᱮᱱᱟᱝ ᱞᱟᱹᱭ ᱫᱚᱢ ᱛᱮᱧᱟᱝ ᱥᱟᱞᱟᱜ᱾ ᱵᱟᱝ, ᱦᱳᱭ ᱛᱚ᱾ ᱦᱳᱭ ᱛᱚ, ᱢᱤᱫ ᱛᱮᱞᱮ ᱪᱟᱞᱟᱣᱟ᱾ ᱚ, ᱮᱱᱟᱝ ᱫᱚ ᱪᱟᱞᱟᱣ ᱞᱮᱱᱟᱭ, ᱤᱧ ᱛᱮᱧᱟᱝ ᱥᱟᱞᱟᱜ ᱪᱟᱞᱟᱣ ᱞᱮᱱᱟ᱾ ᱪᱮᱫ ᱞᱟᱹᱰᱩ ᱠᱚ ᱮᱢᱟᱜ ᱢᱮᱭᱟ? ᱟᱨ ᱱᱤᱛᱚᱜ ᱫᱚ ᱵᱟᱵᱟᱭ ᱟᱹᱜᱩ ᱠᱮᱫᱮᱭᱟ, ᱵᱟᱵᱟ ᱥᱟᱞᱟᱜ ᱦᱮᱡ ᱮᱱᱟᱭ᱾ ᱦᱮᱸ, ᱩᱱᱟᱹᱜ ᱥᱤᱵᱤᱞ ᱥᱤᱵᱤᱞ᱾ ᱤᱧ ᱵᱟᱢ ᱦᱟᱹᱴᱤᱧᱟ? ᱦᱟᱹᱴᱤᱧ ᱡᱚᱢ ᱥᱮ ᱵᱟᱝ? ᱟᱨ ᱪᱮᱫ ᱞᱮᱠᱟᱢ ᱞᱟᱹᱭ ᱠᱮᱜᱼᱟ ᱢᱟᱥᱮ, ᱡᱷᱟᱱᱰᱟ ᱩᱰᱟᱹᱢ ᱪᱟᱞᱟᱣ ᱞᱮᱱ ᱫᱚ? ᱪᱮᱫ ᱞᱮᱠᱟᱢ ᱞᱟᱹᱭ ᱠᱮᱜᱼᱟ ᱢᱟᱥᱮ ᱞᱟᱹᱭ ᱢᱮ? ᱢᱟᱥᱮ ᱡᱳᱨ ᱡᱳᱨ ᱞᱟᱹᱭ ᱢᱮ ᱱᱚᱰᱮ᱾ ᱪᱮᱫ ᱞᱮᱠᱟᱢ ᱞᱟᱹᱭ ᱠᱮᱜᱼᱟ? ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱪᱮᱫ ᱞᱮᱠᱟᱢ ᱞᱟᱹᱭ ᱠᱮᱜᱼᱟ? ᱪᱮᱫ ᱞᱮᱠᱟᱢ ᱞᱟᱹᱭ ᱠᱮᱜᱼᱟ ᱢᱟᱥᱮ ᱞᱟᱹᱭ ᱢᱮ? ᱵᱮᱥ ᱴᱷᱤᱠ᱾ ᱵᱮᱥ ᱴᱷᱤᱠ᱾ ᱫᱚ ᱱᱚᱣᱟ ᱞᱟᱹᱰᱩ ᱫᱚ ᱫᱚᱦᱚ ᱞᱮᱢ ᱟᱨ ᱞᱟᱹᱭ ᱢᱮ ᱢᱟᱥᱮ ᱪᱮᱫ ᱞᱮᱠᱟᱢ ᱞᱟᱹᱭ? ᱱᱚᱰᱮ ᱠᱚᱭᱚᱜ ᱠᱟᱛᱮ, ᱱᱚᱰᱮ᱾ ᱵᱷᱟᱨᱚᱛ ᱵᱷᱟᱜᱽ ᱵᱤᱫᱷᱟᱛᱟ, ᱯᱚᱧᱡᱟᱵ ᱥᱤᱱᱫᱷᱩ ᱜᱩᱡᱽᱨᱟᱴ ᱢᱟᱨᱟᱴᱷᱟ ᱫᱨᱟᱵᱤᱲ᱾ ᱪᱮᱫ ᱞᱮᱠᱟᱢ ᱞᱟᱹᱭᱮᱜᱼᱟ? ᱵᱮᱥ ᱴᱷᱤᱠ ᱞᱟᱹᱭ ᱢᱮ᱾ ᱢᱟ, ᱪᱮᱦᱨᱟ ᱧᱚᱜ, ᱪᱮᱦᱨᱟ ᱧᱚᱜ᱾ ᱱᱚᱛᱮ ᱦᱤᱡᱩᱜ ᱢᱮ᱾ ᱱᱚᱰᱮ ᱦᱤᱡᱩᱜ ᱢᱮ᱾ ᱪᱮᱦᱨᱟ ᱧᱚᱜ ᱞᱟᱹᱭ ᱢᱮ᱾ ᱢᱟᱥᱮ᱾ ᱱᱚᱰᱮ ᱯᱷᱳᱱ ᱨᱮ ᱠᱚᱭᱚᱜ ᱢᱮ᱾ ᱢᱚᱪᱟ ᱠᱷᱚᱱᱟᱜ ᱡᱚᱢ ᱩᱫ ᱢᱮ᱾ जन गण मन अधिनायक जय हे भारत भाग्य विधाता। पंजाब सिंधु गुजरात मराठा द्राविड़ उत्कल गंगा। जय हे, जय जय। ᱡᱷᱟᱱᱰᱟ ᱠᱚ ᱥᱟᱞᱟᱢ ᱮᱱ ᱫᱚ᱾ ᱟᱨ ᱪᱮᱫ ᱞᱮᱠᱟ, ᱟᱨ ᱪᱮᱫ ᱠᱚᱠᱚ ᱞᱟᱹᱭ ᱠᱮᱜᱼᱟ? ᱡᱷᱟᱱᱰᱟ ᱠᱚ ᱥᱟᱞᱟᱢ ᱮᱱ ᱫᱚ ᱪᱮᱫ ᱞᱮᱠᱟᱢ ᱥᱟᱞᱟᱢ ᱪᱮᱫ ᱞᱮᱠᱟ? ᱡᱷᱟᱱᱰᱟ? ᱡᱩᱫᱤ ᱠᱚ ᱞᱟᱹᱭ ᱠᱮᱜᱼᱟ 26 ᱡᱟᱱᱩᱣᱟᱨᱤ, ᱪᱮᱫ ᱞᱮᱠᱟᱢ ᱞᱟᱹᱭ ᱠᱮᱜᱼᱟ? ᱡᱚᱭ᱾ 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 अमर रहे। अमर रहे। ᱚ, ᱵᱟᱭ ᱵᱟᱲᱟᱭᱟ ᱱᱩᱭ ᱫᱚ, ᱠᱷᱟᱹᱞᱤ ᱜᱮ᱾ ᱪᱮᱫ ᱡᱷᱟᱱᱰᱟ ᱠᱚ ᱥᱟᱞᱟᱢ ᱮᱱ ᱫᱚ ᱪᱮᱫ? ᱵᱤᱴᱤ ᱫᱚ ᱦᱟᱸᱜ ᱥᱠᱩᱞ ᱨᱮᱫᱚ ᱵᱟᱞᱮ ᱮᱰᱢᱤᱥᱚᱱ ᱠᱟᱫᱮᱭᱟ, ᱟᱫᱚ ᱨᱟᱹᱥᱠᱟᱹᱭᱮᱱᱟᱭ, ᱟᱫᱚ ᱪᱟᱞᱟᱣᱮᱱᱟᱭ᱾ ᱞᱟᱹᱭᱮᱫ ᱡᱷᱟᱱᱰᱟ ᱩᱰᱟᱹᱣ ᱤᱧ ᱪᱟᱞᱟᱜᱼᱟ ᱞᱟᱹᱭᱮᱫᱼᱟ᱾ ᱟᱫᱚ ᱯᱟᱲᱦᱟᱣ ᱠᱚᱫᱚ ᱡᱚᱛᱚᱣᱟᱜ ᱜᱮ ᱪᱮᱫ ᱟᱠᱟᱫ, ᱟᱫᱚ ᱱᱤᱭᱟᱹ ᱫᱷᱟᱣ ᱦᱟᱸᱜ ᱥᱠᱩᱞ ᱨᱮᱞᱮ ᱮᱰᱢᱤᱥᱚᱱᱮᱭᱟ᱾ ᱟᱫᱚ ᱱᱚᱣᱟ ᱥᱚᱨᱠᱟᱨᱤ ᱥᱠᱩᱞ ᱨᱮᱢᱟ 6 ᱥᱟᱞ ᱵᱟᱠᱷᱟᱱ ᱮᱰᱢᱤᱥᱚᱱ ᱵᱟᱠᱚ ᱦᱟᱛᱟᱣᱮᱫ ᱠᱚᱣᱟ ᱱᱮᱛᱟᱨ ᱫᱚ᱾ ᱢᱟᱲᱟᱝ ᱫᱚᱠᱚ ᱦᱟᱛᱟᱣ ᱠᱚ ᱛᱟᱦᱮᱱᱟ 5 ᱥᱟᱞ ᱨᱮ, ᱟᱫᱚ ᱱᱮᱛᱟᱨ ᱫᱚᱠᱚ 6 ᱥᱟᱞ ᱵᱟᱠᱷᱟᱱ ᱮᱰᱢᱤᱥᱚᱱ ᱵᱟᱠᱚ ᱦᱟᱛᱟᱣᱮᱫ ᱠᱚᱣᱟ᱾ ᱟᱫᱚ ᱱᱤᱭᱟᱹ ᱫᱷᱟᱣ ᱫᱚ 6 ᱥᱟᱞᱮ ᱯᱩᱨᱟᱹᱣᱮᱱᱟ ᱦᱟᱸᱜ, ᱟᱫᱚ ᱱᱤᱭᱟᱹ ᱫᱷᱟᱣ ᱫᱚ ᱮᱰᱢᱤᱥᱚᱱᱮᱭᱟᱞᱮ ᱥᱠᱩᱞ ᱨᱮ ᱦᱟᱸᱜ, ᱱᱤᱭᱟᱹ ᱥᱚᱨᱠᱟᱨᱤ ᱥᱠᱩᱞ ᱨᱮᱜᱮ᱾ ᱟᱨ ᱵᱤᱴᱤ, ᱥᱠᱩᱞᱮᱢ ᱪᱟᱞᱟᱜᱼᱟ ᱥᱮ ᱵᱟᱝᱟ? ᱡᱩᱫᱤ ᱞᱮ ᱵᱷᱚᱨᱛᱤ ᱢᱮᱭᱟ ᱥᱠᱩᱞ ᱨᱮ, ᱪᱟᱞᱟᱜ ᱟᱢ ᱥᱮ? ᱟᱫᱚ ᱤᱧ ᱠᱤ ᱦᱟᱹᱴᱤᱧ ᱢᱮ? ᱵᱟᱢ ᱦᱟᱹᱴᱤᱧ? ᱵᱟᱵᱟ ᱠᱟᱹᱴᱤᱡ ᱚᱱᱟ ᱡᱚᱢ, ᱡᱚᱢ ᱮᱢᱟᱭ ᱢᱮ, ᱢᱟ, ᱟᱡᱚ ᱜᱚᱫ ᱟᱹᱧ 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 ᱢᱮ᱾ ᱢᱟᱢᱟ ᱫᱮ, ᱤᱧ ᱠᱟᱹᱡ ᱫᱮ, ᱤᱧ ᱠᱟᱹᱡ ᱫᱮ᱾ ᱢᱟᱢᱟ ᱟᱡᱚ᱾ ᱚᱱᱛᱮ ᱠᱷᱚᱱ ᱟᱨ ᱢᱟᱢᱟ ᱟᱡᱚ᱾ 7 hours later. ᱵᱤᱴᱤ, ᱫᱟᱠᱟᱢ ᱡᱚᱢ ᱫᱟᱲᱮᱭᱟᱜ ᱠᱟᱱᱟ ᱥᱮ ᱵᱟᱝ? ᱦᱮᱸ᱾ ᱡᱚᱢ ᱢᱮ, ᱡᱚᱛᱚ ᱫᱟᱠᱟ ᱡᱚᱢ ᱪᱟᱵᱟᱭ ᱢᱮ᱾ ᱟᱱᱰᱟ ᱥᱟᱞᱟᱜ᱾ ᱚᱱᱟ ᱱᱚᱛᱮ ᱠᱷᱚᱱᱟᱜ ᱦᱮᱡ ᱮᱱᱟ᱾ ᱟᱢ ᱫᱚ ᱫᱟᱠᱟᱢ ᱡᱚᱢ ᱠᱮᱫ ᱥᱮ ᱵᱟᱝ? ᱢᱮᱫ ᱛᱟᱢ ᱢᱟ ᱡᱩᱞᱩᱜ ᱠᱟᱱ ᱛᱟᱢᱟ᱾ ᱡᱚᱢ ᱠᱮᱫ ᱟᱢ ᱫᱚ ᱫᱟᱠᱟ? ᱟᱨ ᱱᱤᱛᱚᱜ ᱟᱞᱮ ᱫᱟᱠᱟ ᱡᱚᱡᱚᱢ ᱞᱮ ᱪᱷᱩᱴᱟᱹᱣ ᱟᱠᱟᱱᱟ᱾ ᱟᱨ ᱵᱤᱴᱤ ᱯᱩᱨᱟᱹ ᱞᱟᱯᱮᱫᱮᱜᱼᱟᱭ᱾ ᱡᱚᱢ ᱫᱟᱲᱮᱭᱟᱜ ᱠᱟᱱᱟ ᱥᱮ ᱵᱟᱝ ᱵᱤᱴᱤ? ᱟᱱᱰᱟ ᱥᱟᱞᱟᱜ ᱵᱤᱴᱤ ᱡᱚᱢᱮᱜᱼᱟᱭ᱾ ᱟᱨ ᱱᱚᱛᱮ ᱨᱮ ᱢᱮᱱᱟᱜᱼᱟ ᱫᱟᱹᱞ ᱩᱛᱩ᱾ ᱟᱱᱰᱟ ᱫᱟᱹᱞ᱾ ᱱᱩᱭ ᱫᱚ ᱟᱫᱷᱟ ᱜᱚᱫ ᱟᱠᱟᱫ ᱫᱟᱠᱟ ᱫᱚ᱾ ᱟᱨ ᱱᱩᱭ ᱦᱚᱸ ᱫᱟᱹᱞ ᱩᱛᱩ᱾ ᱟᱨ ᱱᱚᱛᱮ ᱨᱮ ᱢᱮᱱᱟᱜᱼᱟ ᱟᱢᱞᱮᱴ᱾ ᱟᱨ ᱤᱧᱟᱹᱜ ᱦᱚᱸ ᱱᱚᱛᱮ ᱨᱮ ᱢᱮᱱᱟᱜᱼᱟ, ᱤᱧᱟᱹᱜ ᱫᱚ ᱟᱹᱰᱤ ᱜᱟᱱ ᱢᱮᱱᱟᱜᱼᱟ᱾ ᱟᱨ ᱱᱚᱛᱮ ᱨᱮ ᱤᱧᱟᱹᱜ ᱫᱚ ᱢᱮᱱᱟᱜᱼᱟ ᱵᱮᱸᱜᱟᱲ ᱵᱷᱩᱡᱤᱭᱟᱹ ᱢᱮᱱᱟᱜᱼᱟ ᱱᱚᱛᱮ ᱨᱮ᱾ ᱟᱨ ᱱᱚᱛᱮ ᱨᱮ ᱢᱮᱱᱟᱜᱼᱟ ᱛᱤᱠᱤ ᱵᱤᱞᱤ᱾ ᱟᱨ ᱱᱚᱰᱮ ᱢᱮᱱᱟᱜᱼᱟ ᱟᱢᱞᱮᱴ᱾ ᱱᱚᱣᱟ ᱫᱚ ᱤᱧ ᱫᱚ ᱯᱩᱨᱟᱹᱧ ᱥᱤᱯᱤ ᱜᱟᱲ ᱜᱩᱲ ᱟᱠᱟᱫᱼᱟ ᱟᱨ ᱤᱧ ᱫᱚ ᱫᱟᱠᱟ ᱫᱚ ᱟᱹᱣᱨᱤᱧ ᱡᱚᱢᱟ ᱦᱟᱸᱜ᱾ ᱟᱨ ᱱᱩᱠᱤᱱ ᱫᱚ ᱯᱩᱨᱟᱹ ᱡᱚᱢ ᱠᱤᱱ ᱪᱷᱩᱴᱟᱹᱣ ᱜᱚᱫ ᱟᱠᱟᱱᱟ᱾ ᱟᱨ ᱱᱤᱛᱚᱜ ᱧᱤᱫᱟᱹ ᱨᱮᱱᱟᱜ 8:30 ᱦᱩᱭᱩᱜ ᱠᱟᱱᱟ ᱴᱟᱭᱤᱢ ᱫᱚ᱾ ᱟᱨ ᱱᱩᱭ ᱫᱚ ᱡᱚᱢ ᱠᱮᱜᱼᱟᱭ ᱥᱮ ᱠᱷᱟᱹᱞᱤ ᱜᱮᱢ ᱞᱟᱹᱭᱮᱜᱼᱟ? ᱡᱚᱢ ᱠᱟᱜ ᱟᱢ? ᱟᱨ ᱴᱷᱤᱠ ᱜᱮᱭᱟ, ᱛᱚᱵᱮ ᱫᱟᱠᱟ ᱡᱚᱢ ᱦᱩᱭ ᱞᱮᱱᱟ ᱱᱤᱛᱚᱜ ᱫᱚ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ ᱟᱨ ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱛᱚ ᱠᱚ ᱥᱟᱹᱜᱩᱱ ᱧᱤᱫᱟᱹ᱾ ᱵᱟᱭ ᱵᱟᱭ, ᱡᱚᱦᱟᱨ ᱜᱮ᱾